ᱡᱚᱦᱟᱨ᱾ ᱛᱮᱦᱮᱧ ᱫᱚ ᱟᱹᱲᱟᱹ ᱨᱮ ᱚᱦᱚᱫ ᱨᱮᱱᱟᱜ ᱵᱮᱵᱷᱟᱨ ᱵᱚᱱ ᱧᱮᱞᱟ᱾ ᱚᱦᱚᱫ ᱤᱫᱤ ᱠᱟᱛᱮ ᱫᱚ ᱢᱤᱫᱴᱟᱝ ᱵᱷᱤᱰᱤᱭᱳ ᱪᱮᱱᱮᱞ ᱨᱮ ᱢᱮᱱᱟᱜ ᱜᱮᱭᱟ, ᱤᱠᱷᱟᱹᱱ ᱚᱱᱟ ᱫᱚ ᱩᱱᱟᱹᱜ ᱥᱟᱯᱷᱟ ᱵᱟᱝ ᱧᱮᱞᱚᱜ ᱠᱟᱱ ᱠᱷᱟᱹᱛᱤᱨ ᱱᱚᱣᱟ ᱫᱚᱧ ᱵᱮᱱᱟᱣ ᱫᱚᱦᱲᱟ ᱠᱮᱜᱼᱟ᱾ ᱚᱦᱚᱫ ᱫᱚ ᱪᱮᱫ ᱠᱟᱱᱟ? ᱚᱦᱚᱫ ᱫᱚ ᱢᱚᱪᱟ ᱨᱮᱱᱟᱜ ᱦᱟᱦᱮᱫ ᱦᱚᱭ ᱥᱮ ᱛᱟᱹᱯᱩᱜ ᱦᱚᱭ ᱱᱟᱥᱮ ᱩᱥᱠᱟᱹᱣ ᱩᱰᱩᱠ ᱨᱮᱱᱟᱜ ᱪᱤᱠᱤ ᱠᱟᱱᱟ᱾ ᱱᱚᱣᱟ ᱫᱚ ᱚ ᱨᱮᱱᱟᱜ ᱱᱟᱥᱮ ᱛᱮᱫ ᱛᱟᱹᱯᱩᱜ ᱟᱲᱟᱝ ᱚᱞ ᱠᱚᱨᱮ ᱡᱟᱯᱟᱜᱚᱜᱼᱟ ᱟᱨ ᱚᱱᱟ ᱩᱥᱠᱟᱹᱣ ᱦᱚᱭ ᱫᱟᱲᱮᱛᱮ ᱛᱟᱹᱯᱩᱜ ᱟᱲᱟᱝ ᱚᱞ ᱠᱚᱭ ᱯᱟᱨᱦᱟᱲ ᱚᱪᱚᱭᱟ ᱟᱨ ᱠᱮᱪᱮᱫ ᱟᱲᱟᱝ ᱞᱮᱠᱟᱭ ᱟᱲᱟᱝ ᱚᱪᱚᱭᱟ᱾ ᱚᱦᱚᱫ ᱫᱚ ᱚᱠᱟ ᱪᱤᱠᱤ ᱠᱚᱨᱮ ᱡᱟᱯᱟᱜᱚᱜᱼᱟ? ᱚᱦᱚᱫ ᱫᱚ ᱛᱟᱹᱯᱩᱜ ᱠᱮᱪᱮᱫ ᱟᱲᱟᱝ ᱪᱤᱠᱤ, ᱚᱜ, ᱟᱡ, ᱩᱫ ᱟᱨ ᱩᱵ ᱠᱚᱨᱮ ᱡᱟᱯᱟᱜᱚᱜᱼᱟ᱾ ᱱᱚᱣᱟ ᱯᱩᱱᱭᱟᱹ ᱪᱤᱠᱤ ᱨᱮᱱᱟᱜ ᱛᱟᱹᱯᱩᱜ ᱟᱲᱟᱝ ᱯᱟᱨᱦᱟᱲ ᱚᱪᱚᱭ ᱞᱟᱹᱜᱤᱫ ᱚᱱᱟᱨᱮ ᱡᱟᱯᱟᱜᱚᱜᱼᱟ᱾ ᱡᱮᱞᱮᱠᱟ, ᱱᱚᱰᱮ ᱵᱚᱱ ᱧᱮᱞ ᱫᱟᱲᱮᱭᱟᱜ ᱠᱟᱱᱟ, ᱚᱜ, ᱟᱡ, ᱩᱫ ᱟᱨ ᱩᱵ ᱡᱚᱛᱚ ᱨᱮᱜᱮ ᱚᱦᱚᱫ ᱡᱟᱯᱟᱜ ᱠᱟᱛᱮ ᱢᱮᱱᱟᱜᱼᱟ᱾ ᱚᱱᱟ ᱠᱚᱜᱮ ᱫᱟᱹᱭᱠᱟᱹ ᱞᱮᱠᱟᱛᱮ ᱵᱚᱱ ᱧᱮᱞᱟ᱾ ᱟᱹᱲᱟᱹ ᱠᱚ ᱛᱟᱹᱯᱩᱜ ᱠᱮᱪᱮᱫ ᱟᱲᱟᱝ ᱪᱤᱠᱤ ᱨᱮ ᱢᱩᱪᱟᱹᱫᱚᱜ ᱨᱮ ᱚᱦᱚᱫ ᱨᱮᱱᱟᱜ ᱞᱟᱜᱟᱛ᱾ ᱰᱚᱜᱽ, ᱥᱚᱨᱚᱜᱽ, ᱜᱚᱨᱚᱡᱽ, ᱠᱟᱨᱟᱡᱽ, ᱢᱚᱡᱽ, ᱨᱟᱡᱽ ᱨᱟᱯᱟᱡᱽ᱾ ᱱᱚᱰᱮ ᱡᱚᱛᱚ ᱟᱹᱲᱟᱹ ᱜᱮ ᱛᱟᱹᱯᱩᱜ ᱠᱮᱪᱮᱫ ᱟᱲᱟᱝ ᱪᱤᱠᱤ ᱨᱮ ᱢᱩᱪᱟᱹᱫ ᱟᱠᱟᱱᱟ ᱟᱨ ᱡᱚᱛᱚ ᱛᱟᱹᱯᱩᱜ ᱠᱮᱪᱮᱫ ᱟᱲᱟᱝ ᱪᱤᱠᱤ ᱨᱮᱜᱮ ᱚᱦᱚᱫ ᱡᱟᱯᱟᱜ ᱠᱟᱛᱮ ᱢᱮᱱᱟᱜᱼᱟ᱾ ᱪᱮᱫᱟᱜ ᱥᱮ ᱡᱚᱛᱚ ᱟᱹᱲᱟᱹ ᱨᱮᱱᱟᱜ ᱟᱲᱟᱝ ᱯᱟᱨᱦᱟᱲ ᱜᱮᱭᱟ᱾ ᱱᱚᱝᱠᱟᱱ ᱯᱟᱨᱦᱟᱲ ᱟᱹᱲᱟᱹ ᱠᱚᱨᱮ ᱚᱦᱚᱫ ᱨᱮᱱᱟᱜ ᱡᱟᱯᱟᱜ ᱟᱹᱰᱤ ᱜᱮ ᱞᱟᱹᱠᱛᱤ᱾ ᱤᱠᱷᱟᱹᱱ ᱱᱚᱝᱠᱟᱱ ᱯᱟᱨᱦᱟᱲ ᱟᱲᱟᱝ ᱟᱹᱲᱟᱹ ᱠᱚᱨᱮ ᱚᱦᱚᱫ ᱡᱩᱫᱤ ᱵᱟᱵᱚᱱ ᱞᱟᱜᱟᱣᱟ, ᱚᱱᱟ ᱟᱹᱲᱟᱹ ᱯᱟᱲᱦᱟᱣ ᱨᱮ ᱚᱠᱟ ᱞᱮᱠᱟ ᱟᱲᱟᱝᱚᱜᱼᱟ, ᱚᱱᱟ ᱦᱚᱸᱵᱚᱱ ᱟᱸᱡᱚᱢᱟ᱾ ᱱᱚᱰᱮ ᱵᱚᱱ ᱧᱮᱞ ᱢᱟ, ᱞᱮᱸᱜᱟ ᱯᱟᱦᱴᱟ ᱨᱮᱱᱟᱜ ᱟᱹᱲᱟᱹ ᱨᱮᱫᱚ ᱡᱚᱛᱚ ᱨᱮᱜᱮ ᱚᱦᱚᱫ ᱡᱟᱯᱟᱜ ᱠᱟᱛᱮ ᱢᱮᱱᱟᱜᱼᱟ ᱟᱨ ᱚᱱᱟ ᱟᱹᱲᱟᱹ ᱜᱮ ᱡᱚᱡᱚᱢ ᱯᱟᱦᱴᱟ ᱨᱮᱦᱚᱸ ᱢᱮᱱᱟᱜᱼᱟ, ᱤᱠᱷᱟᱹᱱ ᱚᱱᱟ ᱨᱮᱫᱚ ᱚᱠᱟ ᱨᱮᱦᱚᱸ ᱚᱦᱚᱫ ᱫᱚ ᱵᱟᱝ ᱡᱟᱯᱟᱜ ᱟᱠᱟᱱᱟ᱾ ᱚᱱᱟ ᱵᱟᱱᱟᱨ ᱟᱹᱲᱟᱹ ᱜᱮᱵᱚᱱ ᱯᱟᱲᱦᱟᱣᱟ ᱟᱨ ᱚᱦᱚᱫ ᱡᱟᱯᱟᱜ ᱟᱠᱟᱱ ᱟᱹᱲᱟᱹ ᱟᱨ ᱚᱦᱚᱫ ᱵᱟᱝ ᱡᱟᱯᱟᱜ ᱟᱠᱟᱱ ᱟᱹᱲᱟᱹ ᱚᱠᱟ ᱞᱮᱠᱟ ᱟᱲᱟᱝᱚᱜ ᱠᱟᱱᱟ, ᱚᱱᱟ ᱦᱚᱸᱵᱚᱱ ᱧᱮᱞᱟ᱾ ᱯᱩᱭᱞᱩ ᱨᱮᱵᱚᱱ ᱧᱮᱞᱟ ᱰᱚᱜᱽ᱾ ᱚᱱᱟᱜᱮ ᱡᱚᱡᱚᱢ ᱯᱟᱦᱴᱟ ᱨᱮ ᱚᱞ ᱟᱠᱟᱱᱟ, ᱤᱠᱷᱟᱹᱱ ᱚᱱᱟᱨᱮ ᱚᱦᱚᱫ ᱫᱚ ᱵᱟᱹᱱᱩᱜ ᱟᱱᱟ᱾ ᱚᱱᱟᱛᱮ ᱱᱚᱣᱟ ᱫᱚ ᱟᱲᱟᱝᱚᱜᱼᱟ ᱰᱚᱜ᱾ ᱚᱱᱠᱟᱜᱮ ᱥᱚᱨᱚᱜᱽ, ᱥᱚᱨᱚᱜ, ᱜᱚᱨᱚᱡᱽ, ᱜᱚᱨᱚᱡ, ᱠᱟᱨᱟᱡᱽ, ᱠᱟᱨᱟᱡ, ᱢᱚᱡᱽ, ᱢᱚᱡ, ᱨᱟᱡᱽ ᱨᱟᱯᱟᱡᱽ, ᱨᱟᱡ ᱨᱟᱯᱟᱡ᱾ ᱱᱚᱰᱮ ᱟᱵᱚ ᱵᱟᱱᱟᱨ ᱟᱹᱲᱟᱹ ᱨᱮᱱᱟᱜ ᱟᱲᱟᱝ ᱵᱚᱱ ᱫᱷᱮᱭᱟᱱᱟᱜ ᱢᱟ ᱟᱨ ᱚᱱᱟ ᱞᱮᱠᱟ ᱛᱮᱜᱮ ᱚᱦᱚᱫ ᱵᱚᱱ ᱞᱟᱜᱟᱣ ᱢᱟ᱾ ᱱᱚᱰᱮ ᱫᱚ ᱞᱮᱸᱜᱟ ᱯᱟᱦᱴᱟ ᱨᱮᱱᱟᱜ ᱟᱹᱲᱟᱹ ᱜᱮ ᱡᱚᱛᱚ ᱴᱷᱤᱠᱟ, ᱡᱚᱡᱚᱢ ᱯᱟᱦᱴᱟ ᱨᱮᱱᱟᱜ ᱟᱹᱲᱟᱹ ᱫᱚ ᱡᱷᱚᱛᱚ ᱵᱷᱩᱞ ᱜᱮᱭᱟ᱾ ᱱᱤᱛᱚᱜ ᱫᱚᱵᱚᱱ ᱧᱮᱞᱟ ᱟᱹᱲᱟᱹ ᱛᱟᱞᱟᱨᱮ ᱛᱟᱹᱯᱩᱜ ᱠᱮᱪᱮᱫ ᱪᱤᱠᱤ ᱚᱜ, ᱟᱡ, ᱩᱫ ᱟᱨ ᱚᱵ᱾ ᱛᱚᱸᱜᱮ ᱨᱮ ᱨᱟᱦᱟ ᱟᱲᱟᱝ ᱪᱤᱠᱤ ᱚ, ᱟ, ᱤ, ᱩ, ᱮ ᱟᱨ ᱚ ᱵᱟᱝ ᱛᱟᱦᱮᱱ ᱠᱷᱟᱱ ᱚᱱᱟ ᱛᱟᱹᱯᱩᱜ ᱠᱮᱪᱮᱫ ᱟᱲᱟᱝ ᱪᱤᱠᱤ ᱨᱮᱫᱚ ᱚᱦᱚᱫ ᱡᱟᱯᱟᱜᱚᱜ ᱜᱮᱭᱟ᱾ ᱚᱱᱟᱜᱮ ᱫᱟᱹᱭᱠᱟᱹ ᱞᱮᱠᱟᱛᱮ ᱵᱚᱱ ᱧᱮᱞᱟ᱾ ᱟᱝᱜᱽᱨᱟ, ᱰᱟᱝᱜᱽᱨᱟ, ᱟᱸᱡᱽᱞᱮ, ᱡᱷᱟᱸᱡᱽᱲᱟ, ᱵᱟᱫᱽᱲᱟ, ᱜᱤᱫᱽᱨᱟᱹ, ᱟᱢᱵᱽᱲᱟ, ᱨᱟᱢᱵᱽᱲᱟ᱾ ᱤᱠᱷᱟᱹᱱ ᱱᱚᱝᱠᱟᱱ ᱟᱹᱲᱟᱹ ᱠᱚᱨᱮ ᱛᱟᱹᱯᱩᱜ ᱠᱮᱪᱮᱫ ᱟᱲᱟᱝ ᱪᱤᱠᱤ ᱥᱟᱶ ᱡᱩᱫᱤ ᱚᱦᱚᱫ ᱵᱟᱝ ᱡᱟᱯᱟᱜᱚᱜᱼᱟ, ᱚᱱᱟ ᱟᱹᱲᱟᱹ ᱚᱠᱟ ᱞᱮᱠᱟ ᱟᱲᱟᱝᱚᱜᱼᱟ, ᱚᱱᱟ ᱦᱚᱸᱵᱚᱱ ᱧᱮᱞᱟ᱾ ᱟᱝᱜᱽᱨᱟ, ᱟᱸᱜᱽᱨᱟ, ᱟᱸᱡᱽᱞᱮ, ᱟᱸᱡᱽᱞᱮ, ᱜᱤᱫᱽᱨᱟᱹ, ᱜᱤᱫᱽᱨᱟᱹ, ᱟᱢᱵᱽᱲᱟ, ᱟᱢᱵᱽᱲᱟ᱾ ᱱᱚᱰᱮ ᱵᱚᱱ ᱟᱸᱡᱚᱢ ᱠᱮᱜᱼᱟ, ᱞᱮᱸᱜᱟ ᱯᱟᱦᱴᱟ ᱨᱮᱱᱟᱜ ᱫᱚ ᱡᱚᱛᱚ ᱟᱹᱲᱟᱹ ᱨᱮᱜᱮ ᱯᱟᱨᱦᱟᱲ ᱥᱟᱺᱦᱤᱡ ᱟᱲᱟᱝᱚᱜ ᱠᱟᱱᱟ, ᱪᱮᱫᱟᱜ ᱥᱮ ᱛᱟᱹᱯᱩᱜ ᱟᱲᱟᱝ ᱯᱟᱨᱦᱟᱲ ᱚᱪᱚᱭ ᱞᱟᱹᱜᱤᱫ ᱜᱮ ᱚᱱᱟᱨᱮ ᱚᱦᱚᱫ ᱞᱟᱜᱟᱣ ᱟᱠᱟᱱᱟ᱾ ᱟᱨ ᱡᱚᱡᱚᱢ ᱯᱟᱦᱴᱟ ᱨᱮᱱᱟᱜ ᱟᱹᱲᱟᱹ ᱫᱚ ᱛᱟᱹᱯᱩᱜ ᱜᱮ ᱟᱲᱟᱝᱚᱜ ᱠᱟᱱᱟ, ᱪᱮᱫᱟᱜ ᱥᱮ ᱚᱱᱟ ᱟᱹᱲᱟᱹ ᱨᱮᱫᱚ ᱛᱟᱹᱯᱩᱜ ᱠᱮᱪᱮᱫ ᱟᱲᱟᱝ ᱪᱤᱠᱤ ᱥᱟᱶᱨᱮ ᱚᱦᱚᱫ ᱵᱟᱝ ᱡᱟᱯᱟᱜ ᱟᱠᱟᱱᱟ᱾ ᱱᱤᱛᱚᱜ ᱫᱚᱵᱚᱱ ᱧᱮᱞᱟ ᱟᱹᱲᱟᱹ ᱨᱮ ᱛᱟᱹᱯᱩᱜ ᱠᱮᱪᱮᱫ ᱟᱲᱟᱝ ᱪᱤᱠᱤ ᱛᱚᱸᱜᱮ ᱨᱮ ᱨᱟᱦᱟ ᱟᱲᱟᱝ ᱪᱤᱠᱤ ᱛᱟᱦᱮᱱ ᱠᱷᱟᱱ ᱚᱱᱟ ᱛᱟᱹᱯᱩᱜ ᱠᱮᱪᱮᱫ ᱪᱤᱠᱤ ᱨᱮ ᱚᱦᱚᱫ ᱫᱚ ᱵᱟᱝ ᱡᱟᱯᱟᱜᱚᱜᱼᱟ᱾ ᱫᱟᱹᱭᱠᱟᱹ ᱞᱮᱠᱟᱛᱮ ᱵᱚᱱ ᱧᱮᱞᱟ, ᱚᱜᱚᱢ, ᱟᱹᱜᱤᱞ, ᱟᱹᱜᱩ, ᱚᱡᱚᱜ, ᱵᱟᱡᱟᱣ, ᱟᱹᱡᱤᱛ, ᱟᱫᱚᱢ, ᱵᱟᱫᱟᱢ, ᱞᱟᱹᱱᱫᱩᱵ, ᱚᱵᱚᱨ, ᱟᱹᱵᱤᱱ, ᱵᱮᱨᱮᱫ᱾ ᱱᱚᱰᱮ ᱫᱚ ᱟᱹᱲᱟᱹ ᱨᱮ ᱛᱟᱹᱯᱩᱜ ᱟᱲᱟᱝ ᱪᱤᱠᱤ ᱛᱚᱸᱜᱮ ᱨᱮ ᱨᱟᱦᱟ ᱟᱲᱟᱝ ᱢᱮᱱᱟᱜ ᱠᱷᱟᱹᱛᱤᱨ ᱛᱟᱹᱯᱩᱜ ᱟᱲᱟᱝ ᱪᱤᱠᱤ ᱨᱮᱱᱟᱜ ᱛᱟᱹᱯᱩᱜ ᱨᱟᱹᱲ ᱫᱚ ᱨᱟᱦᱟ ᱟᱲᱟᱝ ᱜᱮ ᱟᱹᱭᱩᱨ ᱛᱩᱫ ᱠᱟᱛᱮᱭ ᱯᱟᱨᱦᱟᱲ ᱦᱚᱪᱚ ᱟᱠᱟᱫᱼᱟ᱾ ᱱᱤᱛᱚᱜ ᱫᱚ ᱟᱹᱲᱟᱹ ᱨᱮ ᱛᱟᱹᱯᱩᱜ ᱠᱮᱪᱮᱫ ᱟᱲᱟᱝ ᱪᱤᱠᱤ ᱨᱮ ᱚᱦᱚᱫ ᱨᱮᱱᱟᱜ ᱞᱟᱹᱠᱛᱤ ᱵᱟᱝ, ᱱᱚᱣᱟ ᱵᱚᱱ ᱧᱮᱞᱟ᱾ ᱥᱟᱱᱛᱟᱲ ᱟᱲᱟᱝ ᱨᱮᱫᱚ ᱟᱹᱰᱤ ᱜᱟᱱ ᱟᱹᱲᱟᱹ ᱢᱮᱱᱟᱜᱼᱟ, ᱡᱟᱦᱟᱸ ᱟᱹᱲᱟᱹ ᱠᱚᱨᱮᱱᱟᱜ ᱟᱲᱟᱝ ᱫᱚ ᱢᱚᱪᱟ ᱨᱮᱜᱮ ᱛᱟᱹᱯᱩᱜ ᱫᱚᱦᱚᱜᱼᱟ᱾ ᱥᱟᱹᱨᱤ ᱠᱟᱛᱷᱟ ᱢᱮᱱ ᱞᱮᱠᱷᱟᱱ, ᱚᱱᱠᱟᱱ ᱛᱟᱹᱯᱩᱜ ᱟᱲᱟᱝ ᱠᱚ ᱛᱟᱹᱯᱩᱜ ᱜᱮ ᱚᱞ ᱜᱟᱱ ᱞᱟᱹᱜᱤᱫ ᱛᱮ ᱛᱟᱹᱯᱩᱜ ᱠᱮᱪᱮᱫ ᱟᱲᱟᱝ ᱪᱤᱠᱤ ᱚᱜ, ᱟᱡ, ᱩᱫ ᱟᱨ ᱩᱵ ᱫᱚ ᱵᱮᱱᱟᱣ ᱟᱠᱟᱱᱟ᱾ ᱪᱮᱫᱟᱜ ᱥᱮ ᱱᱚᱣᱟ ᱛᱟᱹᱯᱩᱜ ᱟᱲᱟᱝ ᱟᱹᱲᱟᱹ ᱠᱚᱫᱚ ᱥᱟᱱᱛᱟᱲ ᱨᱚᱲ ᱨᱮᱜᱮ ᱢᱮᱱᱟᱜᱼᱟ᱾ ᱟᱨ ᱱᱚᱣᱟ ᱛᱟᱹᱯᱩᱜ ᱟᱲᱟᱝ ᱟᱹᱲᱟᱹ ᱠᱚᱫᱚ ᱚᱠᱟ ᱫᱤᱠᱩ ᱞᱤᱯᱤ ᱛᱮᱦᱚᱸ ᱵᱟᱝ ᱚᱞ ᱯᱩᱥᱴᱟᱹᱜᱼᱟ᱾ ᱚᱱᱟ ᱟᱹᱲᱟᱹ ᱠᱚᱜᱮ ᱫᱟᱹᱭᱠᱟᱹ ᱞᱮᱠᱟᱛᱮ ᱵᱚᱱ ᱧᱮᱞᱟ᱾ ᱚᱲᱟᱜ, ᱟᱲᱟᱜ, ᱵᱚᱠᱟᱜ᱾ ᱟᱹᱰᱤᱡ, ᱵᱟᱹᱲᱤᱡ, ᱵᱩᱨᱩᱫ᱾ ᱞᱚᱦᱚᱫ, ᱞᱮᱵᱮᱫ, ᱵᱮᱨᱮᱫ᱾ ᱫᱟᱞᱚᱵ, ᱫᱩᱲᱩᱵ, ᱵᱩᱥᱩᱵ᱾ ᱟᱨ ᱱᱚᱝᱠᱟᱱ ᱛᱟᱹᱯᱩᱜ ᱟᱲᱟᱝ ᱟᱹᱲᱟᱹ ᱠᱚᱨᱮ ᱚᱦᱚᱫ ᱵᱚᱱ ᱡᱟᱯᱟᱜᱟᱜ ᱠᱷᱟᱱ ᱚᱠᱟ ᱞᱮᱠᱟ ᱯᱟᱨᱦᱟᱲ ᱜᱮ ᱟᱲᱟᱝᱚᱜᱼᱟ, ᱚᱱᱟ ᱨᱮᱱᱟᱜ ᱫᱟᱹᱭᱠᱟᱹ ᱦᱚᱸᱵᱚᱱ ᱧᱮᱞᱟ᱾ ᱚᱲᱟᱜ, ᱚᱲᱟᱜᱽ᱾ ᱟᱹᱰᱤᱡ, ᱟᱹᱰᱤᱡᱽ᱾ ᱞᱮᱵᱮᱫ, ᱞᱮᱵᱮᱫ᱾ ᱫᱩᱲᱩᱵ, ᱫᱩᱲᱩᱵ᱾ ᱱᱚᱜᱼᱚ ᱱᱚᱝᱠᱟ ᱡᱚᱡᱚᱢ ᱯᱟᱦᱴᱟ ᱨᱮᱱᱟᱜ ᱟᱹᱲᱟᱹ ᱨᱮᱫᱚ ᱚᱦᱚᱫ ᱡᱟᱯᱟᱜ ᱟᱠᱟᱱ ᱠᱷᱟᱹᱛᱤᱨ ᱟᱲᱟᱝ ᱦᱚᱸ ᱯᱟᱨᱦᱟᱲ ᱟᱠᱟᱱᱟ᱾ ᱤᱠᱷᱟᱹᱱ ᱱᱚᱝᱠᱟᱱ ᱟᱹᱲᱟᱹ ᱠᱚᱨᱮᱱᱟᱜ ᱟᱲᱟᱝ ᱫᱚ ᱛᱟᱹᱯᱩᱜ ᱜᱮ ᱛᱟᱦᱮᱸ ᱞᱟᱹᱠᱛᱤ, ᱚᱱᱟᱛᱮ ᱞᱮᱸᱜᱟ ᱯᱟᱦᱴᱟ ᱨᱮᱱᱟᱜ ᱟᱹᱲᱟᱹ ᱜᱮ ᱴᱷᱤᱠᱟ ᱟᱨ ᱚᱱᱠᱟ ᱜᱮ ᱚᱞ ᱞᱟᱹᱠᱛᱤ᱾ ᱛᱤᱱᱟᱹᱜ ᱜᱟᱱ ᱛᱟᱹᱯᱩᱜ ᱠᱮᱪᱮᱫ ᱟᱲᱟᱝ ᱟᱹᱲᱟᱹ? ᱟᱹᱲᱟᱹ ᱥᱩᱢᱩᱝ ᱢᱮᱱ ᱨᱮᱫᱚ ᱛᱟᱹᱯᱩᱜ ᱜᱮ ᱟᱲᱟᱝᱚᱜᱼᱟ, ᱤᱠᱷᱟᱹᱱ ᱟᱹᱭᱟᱹᱛ ᱥᱟᱶ ᱫᱚ ᱯᱟᱨᱦᱟᱲᱚᱜᱼᱟ᱾ ᱚᱱᱟᱜᱮ ᱫᱟᱹᱭᱠᱟᱹ ᱞᱮᱠᱟᱛᱮ ᱵᱚᱱ ᱧᱮᱞᱟ᱾ ᱡᱚᱜ, ᱨᱟᱪᱟ ᱡᱚᱜᱽ ᱢᱮ᱾ ᱵᱚᱡ, ᱵᱩᱥᱩᱵ ᱵᱚᱡ ᱢᱮ᱾ ᱨᱤᱫ, ᱥᱟᱥᱟᱝ ᱨᱤᱫ ᱢᱮ᱾ ᱥᱟᱵ, ᱦᱟᱯᱟ ᱥᱟᱵ ᱢᱮ᱾ ᱱᱚᱝᱠᱟᱱ ᱟᱹᱭᱟᱹᱛ ᱠᱚᱨᱮ ᱟᱵᱚ ᱡᱩᱫᱤ ᱛᱟᱹᱯᱩᱜ ᱠᱮᱪᱮᱫ ᱟᱲᱟᱝ ᱨᱮ ᱚᱦᱚᱫ ᱵᱟᱵᱚᱱ ᱡᱟᱯᱟᱜᱟᱜᱼᱟ, ᱚᱱᱟ ᱦᱚᱸ ᱚᱠᱟ ᱞᱮᱠᱟ ᱟᱲᱟᱝᱚᱜᱼᱟ, ᱚᱱᱟ ᱦᱚᱸᱵᱚᱱ ᱧᱮᱞᱟ᱾ ᱡᱚᱜ, ᱨᱟᱪᱟ ᱡᱚᱜ ᱢᱮ᱾ ᱵᱚᱡ, ᱵᱩᱥᱩᱵ ᱵᱚᱡ ᱢᱮ᱾ ᱨᱤᱫ, ᱥᱟᱥᱟᱝ ᱨᱤᱫ ᱢᱮ᱾ ᱥᱟᱵ, ᱦᱟᱯᱟ ᱥᱟᱵ ᱢᱮ᱾ ᱱᱚᱜᱼᱚ ᱱᱚᱝᱠᱟ ᱚᱦᱚᱫ ᱵᱟᱝ ᱞᱟᱜᱟᱣ ᱞᱮᱠᱷᱟᱱ ᱟᱲᱟᱝ ᱜᱟᱲᱢᱟᱜᱚᱜᱼᱟ ᱟᱨ ᱟᱲᱟᱝ ᱦᱚᱸ ᱵᱟᱹᱲᱤᱡ ᱜᱮ ᱟᱸᱡᱚᱢᱚᱜ ᱠᱟᱱᱟ᱾ ᱟᱵᱚ ᱵᱚᱱ ᱧᱮᱞ ᱠᱮᱜᱼᱟ ᱡᱮ ᱚᱦᱚᱫ ᱫᱚ ᱯᱩᱱᱭᱟᱹ ᱛᱟᱹᱯᱩᱜ ᱠᱮᱪᱮᱫ ᱟᱲᱟᱝ ᱪᱤᱠᱤ ᱚᱜ, ᱟᱡ, ᱩᱫ ᱟᱨ ᱩᱵ ᱨᱮᱜᱮ ᱡᱟᱯᱟᱜᱚᱜ ᱠᱟᱱᱟ᱾ ᱚᱱᱟ ᱦᱚᱸ ᱜᱚᱴᱟ ᱯᱟᱲᱟ ᱫᱚ ᱵᱟᱝᱜᱮ, ᱟᱹᱲᱟᱹ ᱨᱮᱱᱟᱜ ᱟᱲᱟᱝ ᱞᱮᱠᱟ ᱛᱮᱜᱮ᱾ ᱤᱠᱷᱟᱹᱱ ᱚᱱᱟ ᱵᱷᱮᱜᱮᱫ ᱟᱨᱦᱚᱸ ᱟᱹᱰᱤᱜᱮ ᱟᱵᱚᱣᱟᱜ ᱚᱞ ᱵᱮᱞ ᱨᱮ ᱧᱮᱞᱚᱜᱼᱟ, ᱱᱚᱣᱟ ᱯᱩᱱᱭᱟᱹ ᱛᱟᱹᱯᱩᱜ ᱠᱮᱪᱮᱫ ᱟᱲᱟᱝ ᱵᱷᱮᱜᱮᱫ ᱮᱴᱟᱜ ᱯᱟᱨᱦᱟᱲ ᱟᱲᱟᱝ ᱪᱤᱠᱤ ᱥᱟᱶ ᱦᱚᱸ ᱚᱦᱚᱫ ᱫᱚᱵᱚᱱ ᱡᱟᱯᱟᱜ ᱢᱮᱥᱟ ᱜᱚᱫᱮᱫ ᱜᱮᱭᱟ, ᱡᱟᱦᱟᱸ ᱪᱮ ᱞᱟᱹᱠᱛᱤ ᱜᱮ ᱵᱟᱝ ᱠᱟᱱᱟ᱾ ᱚᱱᱟᱜᱮ ᱛᱤᱱᱟᱹᱜ ᱜᱟᱱ ᱟᱹᱲᱟᱹ ᱨᱮᱱᱟᱜ ᱫᱟᱹᱭᱠᱟᱹ ᱞᱮᱠᱟᱛᱮ ᱵᱚᱱ ᱧᱮᱞᱟ᱾ ᱛᱚᱛᱠᱟ, ᱟᱛᱨᱟ, ᱚᱠᱛᱚ, ᱥᱚᱠᱛᱚ, ᱤᱥᱠᱤᱨ, ᱩᱥᱠᱩᱨ, ᱵᱟᱯᱞᱟ, ᱵᱟᱹᱰᱨᱟᱹ᱾ ᱱᱚᱝᱠᱟ ᱜᱮ ᱟᱹᱰᱤᱜᱟᱱ ᱵᱟᱝ ᱞᱟᱹᱠᱛᱤ ᱪᱤᱠᱤ ᱥᱟᱶ ᱦᱚᱸ ᱚᱦᱚᱫ ᱵᱚᱱ ᱡᱟᱯᱟᱜ ᱢᱮᱥᱟ ᱜᱚᱫ ᱜᱮᱭᱟ᱾ ᱪᱮᱫᱟᱜ ᱥᱮ ᱟᱵᱚ ᱵᱚᱱ ᱢᱚᱱᱮᱭᱟ ᱚᱦᱚᱫ ᱫᱚ ᱯᱟᱞᱮ ᱫᱤᱠᱩ ᱠᱚᱣᱟᱜ ᱚᱞ ᱨᱮ ᱦᱚᱱᱚᱛ ᱵᱮᱵᱷᱟᱨ ᱠᱮᱫ ᱞᱮᱠᱟᱭ ᱠᱟᱹᱢᱤᱭᱟ, ᱤᱠᱷᱟᱹᱱ ᱟᱵᱚᱣᱟᱜ ᱚᱞ ᱫᱚ ᱫᱤᱠᱩᱣᱟᱜ ᱚᱞ ᱠᱷᱚᱱ ᱫᱚ ᱡᱩᱫᱟᱹ ᱜᱮᱭᱟ᱾ ᱱᱤᱛᱚᱜ ᱫᱚᱵᱚᱱ ᱧᱮᱞᱟ ᱫᱤᱠᱩ ᱟᱹᱲᱟᱹ ᱨᱮ ᱚᱦᱚᱫ ᱨᱮᱱᱟᱜ ᱵᱮᱵᱷᱟᱨ᱾ ᱟᱹᱰᱤ ᱵᱮᱲᱟ ᱨᱮᱜᱮ ᱫᱤᱠᱩ ᱟᱹᱲᱟᱹ ᱠᱚ ᱪᱤᱠᱤ ᱛᱮᱵᱚᱱ ᱚᱞ ᱡᱚᱦᱚᱜ ᱱᱟᱥᱮ ᱦᱤᱫᱤᱡ ᱛᱟᱦᱮᱱ ᱠᱟᱱ ᱜᱮᱭᱟ ᱡᱮ ᱱᱚᱣᱟ ᱠᱚᱨᱮ ᱚᱦᱚᱫ ᱞᱟᱜᱟᱣ ᱞᱟᱹᱠᱛᱤ ᱪᱮ ᱵᱟᱝ᱾ ᱤᱠᱷᱟᱹᱱ ᱨᱤᱛ ᱢᱟ ᱢᱤᱫᱴᱟᱝ ᱜᱮ ᱯᱟᱸᱡᱟ ᱦᱩᱭ ᱟᱵᱚᱱᱟ, ᱡᱟᱦᱟᱸ ᱫᱚ ᱟᱵᱚᱣᱟᱜ ᱟᱲᱟᱝ ᱚᱞ ᱞᱟᱹᱜᱤᱫ ᱢᱮᱱᱟᱜᱼᱟ᱾ ᱫᱤᱠᱩ ᱟᱹᱲᱟᱹ ᱦᱚᱸ ᱪᱤᱠᱤ ᱛᱮᱵᱚᱱ ᱚᱞᱮᱫ ᱵᱮᱲᱟ ᱨᱮ ᱛᱟᱹᱯᱩᱜ ᱠᱮᱪᱮᱫ ᱟᱲᱟᱝ ᱪᱤᱠᱤ ᱛᱚᱸᱜᱮ ᱨᱮ ᱨᱟᱦᱟ ᱟᱲᱟᱝ ᱡᱩᱫᱤ ᱵᱟᱹᱱᱩᱜᱼᱟ, ᱮᱱᱠᱷᱟᱱ ᱚᱱᱟᱨᱮ ᱚᱦᱚᱫ ᱡᱟᱯᱟᱜᱟᱜ ᱫᱚ ᱟᱹᱰᱤ ᱜᱮ ᱞᱟᱹᱠᱛᱤ᱾ ᱟᱨ ᱡᱩᱫᱤ ᱚᱦᱚᱫ ᱵᱟᱵᱚᱱ ᱡᱟᱯᱟᱜᱟᱜᱼᱟ, ᱟᱹᱰᱤ ᱦᱚᱲᱟᱜ ᱢᱚᱱᱮᱨᱮ ᱦᱤᱫᱤᱡ ᱛᱟᱦᱮᱸ ᱫᱚᱦᱚᱜᱼᱟ, ᱚᱠᱟᱨᱮ ᱚᱦᱚᱫ ᱫᱚ ᱞᱟᱜᱟᱣ ᱦᱩᱭᱩᱜᱼᱟ ᱟᱨ ᱚᱠᱟᱨᱮ ᱫᱚ ᱵᱟᱝ᱾ ᱚᱱᱟ ᱨᱮᱱᱟᱜ ᱜᱮ ᱛᱤᱱᱟᱹᱝ ᱜᱟᱱ ᱫᱟᱹᱭᱠᱟᱹ ᱵᱚᱱ ᱧᱮᱞᱟ᱾ ᱜᱨᱟᱢᱟᱨ, ᱡᱣᱟᱞᱟᱢᱩᱠᱷᱤ, ᱫᱨᱟᱵᱤᱰ, ᱵᱨᱟᱡᱤᱞ᱾ ᱱᱚᱝᱠᱟ ᱜᱮ ᱚᱞ ᱦᱩᱭ ᱟᱵᱚᱱᱟ᱾ ᱫᱤᱠᱩ ᱟᱹᱲᱟᱹ ᱨᱮᱱᱟᱜ ᱢᱩᱪᱟᱹᱫ ᱪᱤᱠᱤ ᱡᱩᱫᱤ G, J, D ᱟᱨ B ᱛᱟᱦᱮᱱᱟ ᱟᱨ ᱚᱱᱟ ᱟᱹᱲᱟᱹ ᱠᱚ ᱪᱤᱠᱤ ᱛᱮᱵᱚᱱ ᱚᱞᱮᱜᱼᱟ, ᱮᱱᱠᱷᱟᱱ ᱟᱹᱲᱟᱹ ᱨᱮᱱᱟᱜ ᱢᱩᱪᱟᱹᱫ ᱪᱤᱠᱤ ᱚ, ᱟᱡ, ᱩᱫ ᱟᱨ ᱩᱵ ᱨᱮᱫᱚ ᱚᱦᱚᱫ ᱡᱟᱯᱟᱜᱚᱜ ᱜᱮᱭᱟ, ᱪᱮᱫᱟᱜ ᱥᱮ ᱫᱤᱠᱩ ᱟᱹᱲᱟᱹ ᱟᱲᱟᱝ ᱫᱚ ᱡᱚᱛᱚ ᱯᱟᱨᱦᱟᱲ ᱜᱮᱭᱟ᱾ ᱛᱤᱱᱟᱹᱝ ᱜᱟᱱ ᱫᱟᱹᱭᱠᱟᱹ ᱵᱚᱱ ᱧᱮᱞᱟ, ᱚᱱᱩᱨᱟᱜᱽ, ᱥᱩᱨᱚᱡᱽ, ᱚᱱᱩᱵᱷᱚᱵᱽ, ᱯᱨᱚᱥᱟᱫᱽ, ᱜᱚᱡᱚᱵ, ᱱᱚᱝᱠᱟ ᱜᱮ ᱟᱹᱰᱤ ᱜᱟᱱ᱾ ᱚᱦᱚᱫ ᱤᱫᱤ ᱠᱟᱛᱮ ᱛᱮᱦᱮᱧ ᱫᱚ ᱱᱤᱱᱟᱹᱝ ᱜᱮ᱾ ᱵᱟᱹᱲᱛᱤ ᱵᱟᱰᱟᱭ ᱞᱟᱹᱜᱤᱫ ᱰᱮᱥᱠᱨᱤᱯᱥᱚᱱ ᱵᱚᱱ